ᱟᱯᱮ ᱢᱩᱫᱽᱨᱮ ᱡᱟᱦᱟᱸᱭ ᱢᱤᱫ ᱦᱚᱲ ᱩᱱᱤ ᱜᱟᱛᱮ ᱛᱟᱦᱮᱱ ᱛᱟᱭ᱾ आप में से कोई किसी का एक ऐसा मित्र हो। हालेलुया। ᱟᱵᱚ ᱡᱚᱛᱚ ᱦᱚᱲ ᱨᱮᱱ ᱜᱟᱛᱮ ᱢᱮᱱᱟᱜ ᱠᱚᱣᱟ ᱥᱮ ᱵᱟᱝ? हम सबके पास कोई ना कोई मित्र होगा, दोस्त तो होगा। ᱟᱨ ᱢᱮᱱᱫᱟ, ᱚᱱᱠᱟᱱ ᱜᱟᱛᱮ ᱛᱟᱦᱮᱱ ᱛᱟᱭ, ᱡᱤᱥᱩ ᱢᱟᱹᱥᱤ ᱜᱟᱞᱢᱟᱨᱟᱣ ᱠᱟᱱᱟ, ᱟᱯᱮ ᱢᱩᱫᱽᱨᱮ ᱡᱟᱦᱟᱸᱭ ᱢᱤᱫ ᱦᱚᱲ ᱨᱮᱱ ᱚᱱᱠᱟᱱ ᱜᱟᱛᱮ ᱛᱟᱦᱮᱱ ᱛᱟᱭ, ᱟᱨ ᱩᱱᱤ ᱫᱚ ᱟᱡᱨᱮᱱ ᱜᱟᱛᱮ ᱴᱷᱮᱱᱮ ᱪᱟᱞᱟᱜ, ᱟᱡᱨᱮᱱ ᱜᱟᱛᱮ ᱴᱷᱮᱱ ᱪᱟᱞᱟᱣ ᱠᱟᱛᱮ ᱩᱱᱤ ᱢᱮᱛᱟᱭ, ᱮᱸᱫᱟ ᱵᱚᱭᱦᱟ, ᱮᱸᱫᱟ ᱜᱟᱛᱮ, ᱤᱧ ᱨᱮᱱ ᱢᱤᱫᱴᱮᱱ ᱦᱚᱲ ᱛᱮᱱᱤᱡ ᱜᱟᱛᱮ ᱦᱮᱡ ᱟᱠᱟᱣᱫᱤᱧᱚ, ᱟᱨ ᱩᱱᱤ ᱥᱟᱢᱟᱝ ᱨᱮ ᱡᱟᱦᱟᱱᱟᱜ ᱫᱚᱦᱚᱭ ᱞᱟᱹᱜᱤᱫ, ᱩᱱᱤ ᱡᱟᱦᱟᱱᱟᱜ ᱮᱢᱟᱭ ᱞᱟᱹᱜᱤᱫ ᱪᱮᱫ ᱦᱚᱸ ᱵᱟᱹᱱᱩᱜ ᱛᱤᱧᱟᱹ, ᱟᱨ ᱚᱱᱟ ᱤᱭᱟᱹᱛᱮ ᱢᱟ ᱯᱮᱭᱟ ᱯᱤᱴᱷᱟᱹ ᱤᱢᱟᱹᱧ ᱢᱮ᱾ यीशु मसीह यहाँ अपने चेलों से ऐसे बोल रहे हैं कि आप में से किसी का ऐसा एक मित्र हो, जो ऐसा हो कि आप उनके पास जाके, आधी रात में जाके ऐसा बोले कि मेरे पास एक मित्र आया है, लेकिन उसको देने के लिए मेरे पास कुछ नहीं है, तो आपसे मैं तीन रोटी मांग रहा हूँ। ᱟᱨ ᱚᱸᱰᱮ ᱥᱮᱱ ᱠᱟᱛᱮ ᱟᱨᱮᱱ ᱜᱟᱛᱮ ᱦᱚᱦᱚᱭᱟ, ᱮᱦᱚ ᱜᱟᱛᱮ, ᱫᱮᱱ ᱯᱟᱧᱪᱟᱛᱮ ᱯᱮᱭᱟ ᱯᱤᱴᱷᱟᱹ ᱤᱢᱟᱹᱧ ᱢᱮ, ᱟᱨ ᱩᱱᱤ ᱫᱚ ᱵᱷᱤᱛᱨᱤ ᱠᱷᱚᱱ ᱜᱮ ᱨᱚᱲ ᱨᱩᱣᱟᱹᱲᱟᱭ᱾ तो उनके पास, वो अपने दोस्त के पास जाके तीन रोटी मांग रहे हैं और वो दोस्त, उनके दोस्त जो है, जो भीतर में है, वो वापस उनको बोल रहे हैं ऐसे। ᱟᱨ ᱵᱷᱤᱛᱨᱤ ᱠᱷᱚᱱ ᱪᱮᱫ ᱞᱮᱠᱟᱭ ᱨᱚᱲ ᱨᱩᱣᱟᱹᱲᱟᱭ ᱠᱟᱱᱟ, ᱢᱮᱛᱟᱭ ᱠᱟᱱᱟ, "ᱟᱞᱚᱢ ᱟᱹᱲᱤᱥᱤᱧᱟ᱾" और भीतर से वो बोल रहे हैं कि मुझे दुख ना दो। ᱟᱨ ᱤᱱᱟᱹ ᱠᱟᱛᱮ ᱢᱮᱛᱟᱭ ᱠᱟᱱᱟ, "ᱮᱱᱛᱮ ᱱᱤᱛᱚᱜ ᱫᱚ ᱥᱤᱞᱯᱤᱧ ᱥᱤᱧ ᱟᱠᱟᱱᱟ᱾" क्योंकि अब मैंने द्वार को बंद करके रखा है। ᱟᱨ ᱜᱤᱫᱽᱨᱟᱹ ᱠᱚ ᱤᱧ ᱛᱩᱞᱩᱡ ᱯᱟᱨᱠᱚᱢ ᱨᱮ ᱢᱮᱱᱟᱜ ᱠᱚᱣᱟ᱾ और बच्चे लोग मेरे साथ बिस्तर में सोए हुए हैं। ᱮᱢᱟᱢ ᱞᱟᱹᱜᱤᱫ ᱚᱦᱚᱧ ᱵᱮᱨᱮᱫ ᱠᱚᱜᱼᱟ᱾ आपको देने के लिए मैं उठ नहीं सकता अभी। ᱟᱯᱮ ᱢᱩᱫᱽᱨᱮ ᱡᱟᱦᱟᱸᱭ ᱚᱱᱠᱟᱱ ᱜᱟᱛᱮ ᱟᱯᱮ ᱡᱟᱹᱨᱩᱲ ᱯᱮᱭᱟ? यीशु मसीह यहाँ बोल रहे हैं कि ऐसा कोई दोस्त आपको चाहिए क्या, ऐसा कोई दोस्त? ᱥᱮ ᱢᱮᱱᱫᱟ, ᱟᱯᱮ ᱢᱩᱫᱽᱨᱮ ᱚᱠᱚᱭ ᱦᱚᱲ ᱚᱱᱠᱟᱱ ᱜᱟᱛᱮ ᱛᱟᱦᱮᱱ ᱛᱟᱯᱮᱭᱟ? यीशु मसीह बोल रहे हैं, आप में से किसका वैसा दोस्त होगा या रहेगा। ᱟᱯᱮ ᱢᱩᱫᱽᱨᱮ ᱚᱠᱚᱭ ᱨᱮᱱ ᱚᱱᱠᱟᱱ ᱜᱟᱛᱮ ᱛᱟᱦᱮᱱᱟ, ᱚᱠᱚᱭ ᱫᱚ ᱟᱴᱮᱫ ᱨᱮ ᱜᱤᱛᱤᱡ ᱠᱟᱱᱟ, ᱵᱷᱤᱛᱨᱤ ᱠᱷᱚᱱ ᱨᱚᱲ ᱨᱩᱣᱟᱹᱲᱮᱫ ᱠᱟᱱ? आप में से किसका ऐसा दोस्त है जो बिस्तर में सोया हुआ है, वहीं से वो वापस बात कर रहा है? ᱩᱱᱤ ᱫᱚᱭ ᱢᱮᱱᱫᱟ, ᱵᱷᱤᱛᱨᱤ ᱠᱷᱚᱱ ᱜᱮ ᱜᱚᱝ ᱠᱮᱫᱟ, ᱢᱮᱱᱫᱟ, "ᱜᱤᱛᱤᱡ ᱠᱟᱹᱱᱟᱹᱧ, ᱥᱤᱯᱤᱧ ᱥᱤᱧ ᱜᱮᱭᱟ, ᱟᱨ ᱤᱧ ᱫᱚ ᱜᱤᱫᱽᱨᱟᱹ ᱛᱩᱞᱩᱡ ᱢᱤᱱᱟᱹᱧᱟ, ᱟᱨ ᱤᱧ ᱫᱚ ᱵᱮᱨᱮᱫ ᱠᱟᱛᱮ ᱵᱟᱹᱧ ᱮᱢᱟ ᱫᱟᱲᱮᱭᱟᱢᱟ᱾" वो दोस्त ऐसा बोल रहे हैं, "मैं सोया हुआ हूँ बिस्तर में अपने बच्चों के साथ में, उठ के आपको रोटी नहीं दे पाऊंगा।" ᱚᱱᱠᱟᱱ ᱜᱟᱛᱮ ᱟᱯᱮ ᱡᱟᱹᱨᱩᱲ ᱯᱮᱭᱟ? क्या ऐसा दोस्त आप लोग को चाहिए? ᱡᱟᱦᱟᱸᱭ ᱛᱤ ᱛᱩᱞ ᱯᱮ, ᱡᱟᱹᱨᱩᱲ ᱯᱮᱭᱟ ᱚᱱᱠᱟᱱ ᱜᱟᱛᱮ? क्या ऐसा दोस्त किसी को चाहिए? ᱚᱱᱠᱟᱱ ᱜᱟᱛᱮ ᱡᱟᱹᱨᱩᱲ ᱯᱮᱭᱟ? ऐसा दोस्त चाहिए? ᱦᱮᱸ? ᱵᱟᱝ ᱡᱟᱹᱨᱩᱲᱟ? ᱵᱟᱝ ᱡᱟᱹᱨᱩᱲ ᱯᱮ, ᱟᱞᱚᱯᱮ ᱛᱩᱞᱟ, ᱚᱠᱚᱭ ᱡᱟᱹᱨᱩᱲᱟ ᱩᱱᱠᱩ ᱛᱩᱞ ᱯᱮ᱾ ᱡᱟᱹᱨᱩᱲ ᱯᱮᱭᱟ ᱚᱱᱠᱟᱱ ᱜᱟᱛᱮ? ᱦᱮᱸ? ᱦᱟᱞᱮᱞᱩᱭᱟ, ᱦᱟᱞᱮᱞᱩᱭᱟ᱾ ᱚᱠᱚᱭ ᱢᱮᱱᱫᱟ, ᱚᱠᱚᱭ ᱫᱚ ᱵᱷᱤᱛᱨᱤ ᱠᱷᱚᱱ ᱜᱮ ᱨᱚᱲ ᱨᱩᱣᱟᱹᱲᱟᱢ ᱠᱟᱱ? ऐसा दोस्त जो भीतर से ही बात कर रहे, बोल रहे हैं, ᱚᱠᱚᱭ ᱫᱚ ᱢᱮᱱᱫᱟ, "ᱥᱤᱞᱯᱤᱧ ᱥᱤᱧ ᱜᱮᱭᱟ᱾" जो बोल रहे हैं कि दरवाजा बंद है। ᱤᱧ ᱫᱚ ᱜᱤᱫᱽᱨᱟᱹ ᱛᱩᱞᱩᱡ ᱤᱧ ᱜᱤᱛᱤᱡ ᱟᱠᱟᱱᱟ᱾ मैं अपने बच्चों के साथ सोया हुआ हूँ। ᱟᱨ ᱚᱱᱟ ᱤᱭᱟᱹᱛᱮ ᱵᱮᱨᱮᱫ ᱠᱟᱛᱮ ᱵᱟᱹᱧ ᱮᱢᱟᱢᱟ᱾ इसलिए उठ के मैं आपको रोटी नहीं दे सकता। ᱢᱮᱱᱠᱷᱟᱱ ᱡᱤᱥᱩ ᱢᱟᱹᱥᱤ ᱢᱮᱱᱫᱟ, ᱡᱟᱦᱟᱸᱭ ᱚᱱᱠᱟᱱ ᱜᱟᱛᱮ ᱡᱟᱹᱨᱩᱲ ᱯᱮᱭᱟ? यीशु मसीह बोल रहे हैं, आपको क्या वैसा दोस्त चाहिए? ᱦᱟᱞᱮᱞᱩᱭᱟ᱾ हालेलुया। ᱦᱟᱞᱮᱞᱩᱭᱟ᱾ ᱟᱹᱰᱤ ᱤᱱᱴᱟᱨᱮᱥᱴᱤᱝ ᱡᱟᱹᱲ ᱠᱟᱱᱟ᱾ बहुत ही ये इंटरेस्टिंग ये कहानी है। ᱟᱹᱰᱤ ᱫᱷᱮᱭᱟᱱ ᱛᱮ ᱟᱸᱡᱚᱢ ᱯᱮ᱾ इसको आप ध्यान से सुनिएगा। ᱦᱟᱞᱮᱞᱩᱭᱟ᱾ हालेलुया। ᱱᱩᱠᱩᱣᱟᱜ ᱪᱮᱫ ᱜᱟᱲᱵᱟᱲ ᱦᱩᱭ ᱠᱟᱱᱟ? इन लोगों का क्या गड़बड़ी हुआ? ᱪᱮᱫ ᱢᱚᱡᱽ ᱦᱩᱭ ᱠᱟᱱᱟ? क्या अच्छा हुआ है? ᱚᱱᱠᱟᱱ ᱜᱟᱛᱮ ᱟᱢ ᱡᱟᱹᱨᱩᱲ ᱢᱟ ᱥᱮ ᱵᱟᱝ? ᱚᱠᱚᱭ ᱦᱚᱸ ᱛᱤ ᱵᱟᱯᱮ ᱛᱩᱞ ᱞᱮᱫᱟ, ᱵᱟᱝ ᱡᱟᱹᱨᱩᱲᱟ᱾ ᱤᱧ ᱦᱚᱸ ᱵᱟᱝ ᱡᱟᱹᱨᱩᱲ ᱧᱚᱜ ᱯᱟᱥᱮᱡ᱾ ऐसा दोस्त किसी को नहीं चाहिए, क्योंकि आप लोगों ने हाथ भी नहीं उठाया, मुझको भी नहीं चाहिए ऐसा दोस्त। ᱟᱵᱚ ᱫᱚ ᱪᱮᱫ ᱞᱮᱠᱟᱱ ᱜᱟᱛᱮ ᱡᱟᱹᱨᱩᱲ ᱵᱚᱱᱟ? हमें कैसा दोस्त चाहिए? ᱟᱭᱭᱟ, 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 ᱩᱥᱟᱹᱨᱟ ᱡᱷᱤᱡ ᱠᱚ, ᱪᱮᱫ ᱠᱟᱱᱟ, ᱪᱮᱫ ᱠᱟᱱᱟ, ᱩᱰᱩᱠ ᱜᱚᱫᱚᱜᱼᱟ ᱵᱟᱝ? जल्दी जो दरवाजा खोल दे, क्या चाहिए, क्या चाहिए, बोलिए। ᱚᱱᱠᱟᱱ ᱠᱚ ᱥᱮ ᱵᱟᱝ? ऐसा दोस्त चाहिए, है कि नहीं? ᱤᱭᱟᱹ ᱢᱟ, 5000 ᱴᱟᱠᱟ ᱮᱢᱟᱹᱧ ᱢᱮ, 5000 ᱮᱢᱟ ᱜᱚᱫ ᱟᱢᱟᱭ᱾ 5000 दीजिए, 5000 वो दे दिया जल्दी, वैसा दोस्त। ᱢᱮᱱᱠᱷᱟᱱ ᱧᱟᱢᱚᱜ ᱢᱩᱥᱠᱤᱞ ᱜᱮᱭᱟ᱾ लेकिन मिलना मुश्किल है। ᱦᱟᱞᱮᱞᱩᱭᱟ᱾ हालेलुया। ᱮ ᱦᱚ ᱜᱟᱛᱮ, ᱯᱟᱧᱪᱟ ᱛᱮ ᱯᱤᱴᱷᱟᱹ ᱮᱢᱟᱹᱧ ᱢᱮ᱾ ए दोस्त, मुझे धार से या ऋण करके तीन रोटी दे दो। ᱟᱨ ᱩᱱᱤ ᱫᱚ ᱵᱷᱤᱛᱨᱤ ᱠᱷᱚᱡ ᱜᱮ ᱨᱚᱲ ᱨᱩᱣᱟᱹᱲᱟᱭ ᱠᱟᱱ᱾ और वो जो दोस्त जिनको बोल रहे हैं, वो अंदर से ही वापस बोल रहे हैं। ᱪᱮᱠᱟ ᱢᱚᱡᱽ ᱮ ᱨᱚᱲ ᱨᱩᱣᱟᱹᱲ ᱠᱮᱫᱟ? क्या वो अच्छा बोल रहे थे अंदर से? ᱢᱚᱡᱽ ᱜᱮ ᱵᱩᱡᱷᱟᱹᱜ ᱠᱟᱱᱟ? क्या अच्छा सुनाई दे रहा है? ᱢᱚᱡᱽ ᱜᱟᱛᱮ ᱠᱟᱱ ᱛᱟᱭᱟᱭ᱾ क्या वो उनके अच्छे दोस्त हैं? ᱟᱹᱰᱤ ᱟᱸᱥ ᱠᱟᱛᱮ ᱪᱟᱞᱟᱣ ᱠᱟᱱᱟ ᱛᱟᱞᱟ ᱧᱤᱫᱟᱹ᱾ बहुत ही आशा के साथ वो गए हुए थे आधी रात को। ᱢᱮᱱᱠᱷᱟᱡ ᱤᱧᱤᱧ ᱢᱮᱱᱫᱟ ᱢᱚᱡᱽ ᱜᱮᱭᱟᱭ᱾ लेकिन मैं ऐसा बोल रहा हूँ कि वो अच्छे हैं। ᱩᱱᱤ ᱢᱟ ᱵᱷᱤᱛᱨᱤ ᱠᱷᱚᱡ ᱜᱚᱝ ᱠᱮᱫ᱾ वो तो भीतर से ही कुछ वापस जवाब दे रहे हैं। ᱠᱟᱛᱷᱟ ᱨᱮᱭᱟᱜ ᱮᱴᱟᱜ ᱜᱟᱛᱮ ᱠᱚ ᱛᱟᱦᱮᱱ ᱠᱷᱟᱱ ᱯᱟᱥᱮ ᱫᱚ ᱵᱟᱠᱚ ᱜᱚᱝ ᱠᱮ᱾ बात का बात यह है कि अगर कोई ऐसा भी दोस्त होता जो भीतर से जवाब ही ना देता तो। ᱟᱢ ᱢᱮᱱ ᱠᱟᱛᱷᱟ ᱡᱟᱦᱟᱸᱭ ᱠᱟᱱ ᱜᱮ ᱵᱟᱹᱧ ᱟᱸᱡᱚᱢ ᱛᱟᱢᱟ᱾ कोई भी हो, मैं बात नहीं सुनूंगा। ᱤᱧᱟᱹᱜ ᱡᱟᱹᱯᱤᱫ ᱰᱤᱥᱴᱟᱵᱚᱜ ᱠᱟᱱᱟ᱾ मेरा नींद खराब हो रहा है। ᱩᱢᱩᱠ ᱠᱟᱱᱟ, ᱩᱢᱩᱠ, ᱵᱟᱝ, ᱵᱟᱹᱧ ᱨᱚᱲᱟ᱾ ᱟᱡ ᱵᱟᱹᱦᱩᱭ ᱢᱮᱛᱟᱭᱟ, "ᱛᱷᱤᱨ ᱠᱚᱜ ᱢᱮ, ᱛᱷᱤᱨ ᱠᱚᱜ ᱢᱮ, ᱟᱞᱚᱢ ᱨᱚᱲᱟ᱾" वो है, वो है, ऐसा बोलेंगे उनके मिसेस भी और बोलेंगे कि आप जवाब मत दीजिए, चुपचाप। ᱵᱟᱠᱷᱟᱡ ᱟᱹᱰᱤ ᱰᱤᱥᱴᱟᱵ ᱦᱩᱭᱩᱜᱼᱟ᱾ नहीं तो बहुत ही डिस्टर्ब। ᱛᱮᱦᱮᱧ ᱢᱚᱡᱽ ᱛᱮ ᱵᱟᱵᱚᱱ ᱡᱟᱹᱯᱤᱫ ᱫᱟᱲᱮᱭᱟᱜᱼᱟ᱾ आज हम अच्छा से सो नहीं पाएंगे रात को। ᱟᱹᱭᱩᱵ ᱦᱚᱸ ᱥᱚᱢᱚᱭ ᱥᱚᱢᱚᱭ ᱯᱷᱳᱱ ᱦᱤᱡᱩᱜ ᱜᱮᱭᱟ ᱥᱮ ᱵᱟᱝ? ᱛᱷᱮᱴ, ᱚᱱᱟ ᱚᱯᱷ ᱠᱟᱢ ᱥᱮ ᱯᱷᱳᱱ᱾ रात को भी शायद फोन आता होगा, तो हमें ऐसा बोलते हैं कि ऑफ कर दीजिए। ᱨᱮᱲᱮ, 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 ᱚᱠᱚᱭᱴᱟᱜ ᱩᱱᱟᱹᱜ ᱩᱱ ᱢᱟᱨᱟᱝ ᱜᱟᱛᱮ ᱛᱟᱢ ᱫᱚ? इतना ऐसा फोन बज रहा है तब से, कौन सा ऐसा? ᱡᱟᱹᱯᱤᱫ ᱰᱤᱥᱴᱟᱵᱚᱜ ᱠᱟᱱᱟ᱾ मेरा नींद खराब हो रहा है। ᱢᱮᱱᱠᱷᱟᱱ ᱫᱩᱞᱟᱹᱲᱤᱭᱟᱹ, ᱩᱱᱤ ᱜᱟᱛᱮ ᱫᱚᱭ ᱜᱚᱝ ᱠᱮᱫᱟ᱾ लेकिन वो दोस्त ने जवाब दिया। ᱢᱚᱡᱽ ᱜᱮᱭᱟ ᱥᱮ ᱵᱟᱭ ᱢᱚᱡᱟ? अच्छा है कि नहीं? ᱵᱷᱤᱛᱨᱤ ᱠᱷᱚᱱ ᱦᱚᱸᱭ ᱜᱚᱝ ᱠᱮᱫᱟ᱾ अब भीतर से वो जवाब दे रहे हैं। ᱟᱨᱮ ᱞᱟᱹᱭᱟᱭ ᱠᱟᱱᱟ, "ᱱᱤᱛᱚᱜ ᱫᱚ ᱥᱤᱞᱯᱤᱧ ᱥᱤᱧ ᱟᱠᱟᱱᱟ᱾" वो बता रहे हैं कि अभी दरवाजा बंद है। ᱚᱵᱚᱥᱥᱳᱭ ᱧᱤᱫᱟᱹ ᱫᱚ ᱥᱤᱞᱯᱤᱧ ᱥᱤᱧᱚᱜ ᱜᱮᱭᱟ᱾ और रात को तो दरवाजा बंद रहता ही है। ᱡᱟᱦᱟᱱᱟᱜ ᱚᱥᱩᱵᱤᱫᱷᱟ ᱫᱚ ᱵᱟᱝ ᱠᱟᱱᱟ᱾ कोई असुविधा तो नहीं है वैसा। ᱦᱟᱞᱮᱞᱩᱭᱟ᱾ हालेलुया। ᱦᱟᱞᱮᱞᱩᱭᱟ᱾ ᱟᱨ ᱞᱟᱹᱭᱟᱭ ᱠᱟᱱᱟ, ᱵᱷᱤᱛᱨᱤ ᱠᱷᱚᱱ ᱨᱚᱲ ᱮᱢᱟᱭ ᱠᱟᱱᱟ, "ᱱᱤᱛᱚᱜ ᱫᱚ ᱥᱤᱞᱯᱤᱧ ᱥᱤᱧ ᱠᱟᱱᱟ, ᱧᱤᱫᱟᱹ ᱜᱮᱭᱟ ᱟᱨ ᱤᱧ ᱥᱟᱶᱛᱮ ᱜᱤᱫᱽᱨᱟᱹ ᱢᱮᱱᱟᱜ ᱠᱚᱣᱟ᱾" वो बता रहे हैं भीतर से ही कि अभी तो रात है, अभी तो दरवाजा बंद है और बच्चे मेरे साथ सो रहे हैं। ᱦᱟᱞᱮᱞᱩᱭᱟ᱾ हालेलुया। ᱥᱚ ᱫᱩᱞᱟᱹᱲᱤᱭᱟᱹ, ᱢᱮᱱᱫᱟᱭ ᱥᱤᱞᱯᱤᱧ ᱫᱚ ᱥᱤᱧ ᱟᱠᱟᱱᱟ᱾ अब बता रहे हैं कि दरवाजा तो बंद है अभी। ᱢᱮᱱᱠᱷᱟᱱ ᱡᱚᱛᱚ ᱨᱮᱭᱟᱜ ᱪᱟᱹᱵᱤ ᱠᱟᱹᱴᱷᱤ ᱫᱚ ᱟᱢ ᱴᱷᱮᱡ ᱢᱮᱱᱟᱜᱼᱟ, ᱟᱵᱚ ᱴᱷᱮᱡ ᱢᱮᱱᱟᱜᱼᱟ ᱥᱮ ᱵᱟᱹᱱᱩᱜᱼᱟ? ᱦᱟᱞᱮᱞᱩᱭᱟ᱾ ᱟᱵᱚ ᱞᱟᱹᱜᱤᱫ ᱡᱟᱦᱟᱱᱟᱜ ᱫᱩᱣᱟᱹᱨ ᱡᱟᱦᱟᱸ ᱨᱮ ᱵᱚᱱᱫᱚᱜᱼᱟ? लेकिन सब चीजों का चाबी काठी तो हमारे पास है, हमारे लिए कोई भी दरवाजा वैसा बंद नहीं ᱟᱡᱨᱮᱱ ᱜᱟᱛᱮ ᱞᱟᱹᱭᱟᱭ ᱠᱟᱱᱟ, ᱱᱤᱛᱚᱜ ᱫᱚ ᱥᱤᱞᱯᱤᱧ ᱥᱤᱧ ᱠᱟᱱᱟ᱾ उनका दोस्त बोल रहे हैं कि अभी दरवाजा बंद हुआ है। ᱟᱨ ᱩᱱᱤ ᱟᱡᱨᱮᱱ ᱜᱟᱛᱮ ᱫᱚ ᱵᱟᱰᱟᱭ ᱜᱮᱭᱟ ᱚᱱᱟ ᱨᱮᱭᱟᱜ ᱪᱟᱹᱵᱤ ᱫᱚ ᱚᱠᱟ ᱴᱷᱮᱡ ᱢᱮᱱᱟᱜᱼᱟ᱾ और उनको पता है उनका चाबी कहाँ है। ᱟᱨ ᱚᱱᱟᱛᱮ ᱩᱱᱤ ᱫᱚ ᱡᱷᱤᱡ ᱫᱟᱲᱮᱭᱟᱜᱼᱟ᱾ और वो इसीलिए वो उसको खोल पाएंगे। ᱦᱟᱞᱮᱞᱩᱭᱟ᱾ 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 ᱟᱨ ᱚᱱᱟᱛᱮ ᱚᱱᱟ ᱫᱚ ᱵᱟᱹᱲᱤᱡ ᱡᱚᱵᱟᱵ ᱫᱚ ᱵᱟᱝ ᱠᱟᱱᱟ, ᱢᱚᱡᱽ ᱡᱚᱵᱟᱵ ᱛᱟᱦᱮᱸ ᱠᱟᱱᱟ ᱩᱱᱤ ᱞᱟᱹᱜᱤᱫ᱾ इसलिए वो जो जवाब दिए थे भीतर से, वो अच्छा जवाब था उनके लिए, बुरा जवाब नहीं ᱟᱨ ᱤᱱᱟᱹ ᱠᱟᱛᱮ ᱢᱮᱛᱟᱭ ᱠᱟᱱᱟ, ᱤᱧ ᱥᱟᱶᱛᱮ᱾ और उसके बाद वो बोल रहे हैं, मेरे साथ। ᱤᱧ ᱥᱟᱶᱛᱮ ᱯᱟᱨᱠᱚᱢ ᱨᱮ ᱜᱤᱫᱽᱨᱟᱹ ᱠᱚ ᱜᱤᱛᱤᱡ ᱟᱠᱟᱱᱟ᱾ मेरे साथ बिस्तर में मेरे बच्चे सोए हुए हैं। ᱟᱨᱦᱚᱸᱭ ᱢᱮᱛᱟᱭ ᱠᱟᱱᱟ, ᱟᱞᱚᱢ ᱟᱹᱲᱤᱥᱤᱧᱚ᱾ और वो बोल रहे हैं कि मुझे दुख ना दो। ᱦᱟᱞᱮᱞᱩᱭᱟ᱾ ᱵᱟᱰᱟᱭᱟᱯᱮ ᱱᱩᱭ ᱫᱚ ᱚᱠᱚᱭ ᱜᱟᱛᱮ ᱵᱟᱵᱚᱛ ᱨᱮ ᱜᱟᱞᱢᱟᱨᱟᱣ ᱠᱟᱱᱟ? आप जानते हैं ये किस मित्र या दोस्त के विषय में बात कर रहे हैं? ᱱᱚᱰᱮ ᱢᱮᱱᱫᱟ, ᱟᱞᱚᱢ ᱟᱹᱲᱤᱥᱤᱧᱚ᱾ यहाँ बोल रहे हैं कि मुझे दुख ना दो। ᱢᱚᱡᱽ ᱜᱮ ᱟᱸᱡᱚᱢᱚᱜ ᱠᱟᱱᱟ, ᱡᱟᱦᱟᱸᱭ ᱢᱮᱛᱟᱢ ᱠᱷᱟᱡ, ᱟᱞᱚᱢ ᱟᱹᱲᱤᱥᱤᱧᱚ? आज क्या ऐसा अच्छा सुनाई दे रहा है जब हम बोलते हैं, मुझे दुख ना दो? हालेलुया। ᱢᱤᱫ ᱦᱚᱲ ᱛᱤᱱᱨᱮ ᱵᱩᱡᱷᱟᱹᱣᱟ ᱟᱹᱲᱤᱥ, ᱩᱱ ᱨᱮᱜᱮ ᱛᱟᱨᱯᱚᱨᱮ ᱥᱮ ᱮᱢᱟᱢᱟ᱾ जब किसी व्यक्ति को खराब लगेगा तो ही वो व्यक्ति देंगे। ᱦᱟᱞᱮᱞᱩᱭᱟ᱾ हालेलुया। ᱚᱠᱚᱭ ᱦᱚᱲ ᱫᱚ ᱮᱠᱫᱚᱢ ᱟᱸᱡᱚᱢ ᱟᱸᱡᱚᱢ ᱛᱮ ᱵᱟᱡᱟᱣ ᱜᱮ, ᱜᱟᱫᱷᱟ ᱜᱮ, ᱩᱱᱤ ᱴᱷᱮᱱ ᱫᱚ ᱪᱮᱫ ᱦᱚᱸ ᱵᱟᱝ ᱦᱩᱭᱩᱜ ᱛᱟᱢᱟ ᱟᱢᱟᱜ ᱫᱚ᱾ जो व्यक्ति सुन सुन के वो बहरे जैसा हो गए हैं, उसके पास कुछ लाभ नहीं है। ᱟᱪᱪᱷᱟ, ᱢᱟ ᱟᱯᱮ ᱜᱮ ᱞᱟᱹᱭ ᱯᱮ, ᱟᱪᱪᱷᱟ, ᱜᱟᱫᱷᱟ ᱰᱟᱝᱨᱟ ᱴᱷᱤᱠᱟ ᱥᱮ ᱠᱟᱪᱟ ᱰᱟᱝᱨᱟ ᱴᱷᱤᱠᱟ? आप बोलिए कि एक गधा गाय ठीक है या जो बहुत ही खच्चर है या गुस्सा करने वाला, वो ठीक है? ᱥᱚᱢᱚᱭ ᱮᱠ ᱫᱤᱲᱤᱢ ᱫᱤᱲᱤᱢ ᱫᱟᱞᱮ ᱠᱟᱱᱟ, ᱠᱷᱟᱹᱞᱤ ᱞᱟᱹᱴᱤᱡ ᱵᱟᱲᱟᱭ ᱠᱟᱱᱟ, ᱪᱟᱞᱟᱣ ᱦᱚᱸ ᱵᱟᱭ ᱪᱟᱞᱟᱜ, ᱚᱱᱟ ᱴᱷᱤᱠᱟ ᱥᱮ ᱱᱟᱥᱮᱱᱟᱜ ᱮᱢ ᱤᱯᱤᱞ ᱫᱮᱭᱟ ᱟᱨ ᱯᱷᱚᱪ ᱮ ᱪᱟᱞᱟᱜ ᱠᱷᱟᱱ ᱚᱱᱟ ᱴᱷᱤᱠᱟ? अगर कोई हाल जो रहे हैं, अगर उसको ᱩᱥᱟᱹᱨᱟ ᱢᱟᱱᱮ ᱠᱷᱟᱪᱟᱲ᱾ ᱦᱮᱸ? ᱟᱯᱮ ᱠᱷᱟᱪᱟᱲ ᱠᱚᱯᱮ ᱠᱤᱨᱤᱧ ᱠᱚᱣᱟ ᱥᱮ ᱜᱟᱫᱷᱟ ᱠᱚᱯᱮ ᱠᱤᱨᱤᱧ ᱠᱚᱣᱟ? ᱜᱟᱹᱭ ᱰᱟᱝᱨᱟ? ᱰᱟᱝᱨᱟ? ᱥᱤᱭᱳᱜ ᱰᱟᱝᱨᱟ? ᱠᱷᱟᱪᱟᱲ ᱠᱚ᱾ ᱦᱟᱞᱮᱞᱩᱭᱟ᱾ ᱚᱠᱚᱭ ᱫᱚ ᱫᱟᱞ ᱠᱟᱛᱮ ᱨᱮᱦᱚᱸ ᱵᱟᱭ ᱪᱟᱞᱟᱜ, ᱜᱟᱫᱷᱟ ᱜᱮ, ᱩᱱᱤᱢ ᱦᱟᱛᱟᱣᱟ? मारने के बाद भी नहीं जाता है, उसको आप खरीदेंगे क्या? वैसा गाय को खरीदेंगे? ᱦᱟᱞᱮᱞᱩᱭᱟ᱾ ᱱᱚᱰᱮ ᱢᱮᱱᱫᱟ, ᱟᱞᱚᱢ ᱟᱹᱲᱤᱥᱤᱧᱚ᱾ और यहाँ बोल रहे हैं कि मुझे दुख ना दो। ᱛᱟᱨ ᱢᱟᱱᱮ ᱟᱢᱟᱜ ᱠᱟᱛᱷᱟ ᱩᱱᱤ ᱴᱷᱮᱱ ᱥᱮᱴᱮᱨᱚᱜ ᱠᱟᱱᱟ᱾ क्योंकि आपका बात उनके पास पहुंच रहा है। ᱩᱱᱤ ᱵᱷᱤᱡᱟᱹᱣᱟᱭ ᱠᱟᱱᱟ᱾ और उनको लग रहा है, सुनाई दे रहा है। ᱦᱟᱞᱮᱞᱩᱭᱟ᱾ ᱦᱟᱞᱮᱞᱩᱭᱟ᱾ ᱟᱨ ᱚᱱᱟᱛᱤᱧ ᱢᱮᱱ ᱠᱮᱭᱟ, ᱱᱩᱭ ᱫᱚ ᱢᱚᱡᱽ ᱜᱟᱛᱮ ᱠᱟᱱᱟᱭ᱾ इसलिए मैं बोल रहा हूँ कि वो अच्छा एक दोस्त है, मित्र है। ᱦᱟᱞᱮᱞᱩᱭᱟ, ᱦᱟᱞᱮᱞᱩᱭᱟ᱾ ᱛᱟᱨ ᱢᱟᱱᱮ ᱫᱩᱞᱟᱹᱲᱤᱭᱟᱹ, ᱡᱤᱥᱩ ᱢᱟᱹᱥᱤ ᱫᱚ ᱩᱱᱤ ᱜᱟᱛᱮ ᱵᱟᱵᱚᱛ ᱨᱮ ᱜᱟᱞᱢᱟᱨᱟᱣ ᱠᱟᱱᱟ, ᱟᱨ ᱩᱱᱤ ᱜᱟᱛᱮ ᱫᱚ ᱡᱟᱦᱟᱸᱭ ᱮᱴᱟᱜ ᱜᱟᱛᱮ ᱫᱚ ᱵᱟᱝ ᱠᱟᱱᱟ, ᱩᱱᱤ ᱜᱟᱛᱮ ᱫᱚ ᱡᱤᱥᱩ ᱢᱟᱹᱥᱤ ᱟᱡ ᱛᱮᱫ ᱠᱟᱱ ᱜᱮᱭᱟ᱾ ᱡᱤᱥᱩ ᱢᱟᱹᱥᱤ ᱛᱟᱨ ᱢᱟᱱᱮ ᱟᱡ ᱵᱟᱵᱚᱛ ᱨᱮ ᱜᱟᱞᱢᱟᱨᱟᱣ ᱠᱟᱱᱟ᱾ इसका मतलब ये है कि यीशु मसीह अपने बारे में बात करे। यीशु मसीह ही वो दोस्त है। ᱡᱤᱥᱩ ᱢᱟᱹᱥᱤ ᱫᱚ ᱢᱤᱫᱴᱮᱱ ᱵᱷᱟᱹᱜᱤ ᱜᱟᱛᱮ ᱠᱟᱱᱟᱭ᱾ यीशु मसीह एक अच्छे दोस्त है। ᱡᱟᱦᱟᱸ ᱛᱤᱱᱟᱹᱜ ᱛᱟᱞᱟ ᱧᱤᱫᱟᱹ ᱜᱮ ᱟᱢᱮᱢ ᱪᱟᱞᱟᱜ ᱟᱨ ᱩᱱᱤ ᱫᱚ ᱜᱚᱝ ᱢᱮ ᱜᱮᱭᱟ᱾ जो कोई भी आधी रात को आप जाए उसके पास, वो जरूर जवाब देंगे आपको। ᱟᱨ ᱡᱟᱦᱟᱸ ᱛᱤᱱᱟᱹᱜ ᱥᱤᱧ ᱜᱮ ᱨᱮᱦᱚᱸ ᱚᱱᱟ ᱨᱮᱭᱟᱜ ᱪᱟᱹᱵᱤ ᱠᱟᱹᱴᱷᱤ ᱫᱚ ᱟᱢ ᱴᱷᱮᱱ ᱢᱮᱱᱟᱜᱼᱟ᱾ वो दरवाजा बंद हो भी, फिर भी आपके पास वो चाबी काठी आपके पास ही रहेगा। ᱛᱤᱱᱨᱮ ᱟᱢᱮᱢ ᱦᱚᱦᱚᱭᱟ, ᱩᱱᱨᱮ ᱡᱤᱥᱩ ᱢᱟᱹᱥᱤ ᱫᱚ ᱟᱨᱟᱢ ᱛᱮᱫᱚ ᱵᱟᱭ ᱛᱷᱤᱨ ᱫᱟᱲᱮᱭᱟᱜᱼᱟ᱾ ᱩᱱᱤ ᱫᱚ ᱦᱟᱹᱥᱩᱭᱮᱭᱟ, ᱢᱮᱱᱟ, "ᱟᱞᱚᱢ ᱟᱹᱲᱤᱥᱤᱧᱚ", ᱩᱱᱤ ᱫᱚ ᱵᱷᱤᱡᱟᱹᱣᱮᱭᱟ᱾ जब भी आप उनको पुकारेंगे, वो उनके दिलो दिमाग में उनके बस जाएगा और वो जरूर ही जवाब ᱩᱱᱤ देगा। ᱜᱟᱫᱷᱟᱭᱤᱡ ᱞᱮᱠᱟ ᱫᱚ ᱡᱤᱥᱩ ᱢᱟᱹᱥᱤ ᱫᱚ ᱵᱟᱝ ᱠᱟᱱᱟ᱾ वो गधा व्यक्ति के जैसा यीशु मसीह नहीं है। ᱦᱟᱞᱮᱞᱩᱭᱟ᱾ ᱟᱨ ᱡᱤᱥᱩ ᱢᱟᱹᱥᱤ ᱫᱚ ᱮᱠᱮᱱ ᱟᱢᱨᱮᱱ ᱢᱤᱫᱴᱮᱱ ᱵᱷᱟᱹᱜᱤ ᱜᱟᱛᱮ ᱠᱟᱱ, ᱵᱷᱟᱹᱜᱤ ᱜᱟᱛᱮ ᱮᱥᱠᱟᱨ ᱫᱚ ᱵᱟᱝ ᱠᱟᱱᱟ᱾ यीशु मसीह केवल आपका एक अच्छा दोस्त, आपका अच्छा मित्र केवल नहीं है। ᱡᱤᱥᱩ ᱢᱟᱹᱥᱤ ᱫᱚ ᱢᱤᱫᱴᱮᱱ ᱟᱹᱰᱤ ᱢᱚᱡᱽ ᱵᱟᱵᱟ ᱦᱚᱸ ᱠᱟᱱᱟᱭ᱾ यीशु मसीह एक अच्छा पिता भी है। ᱟᱨ ᱚᱸᱰᱮ ᱞᱟᱹᱭᱫᱟ, "ᱤᱧ ᱥᱟᱶᱛᱮ ᱜᱤᱫᱽᱨᱟᱹ ᱯᱟᱨᱠᱚᱢ ᱨᱮᱠᱚ ᱜᱤᱛᱤᱡ ᱟᱠᱟᱱᱟ᱾" वहाँ बता रहे हैं कि मेरे साथ मेरे बच्चे बिस्तर में सोए हुए हैं। ᱚᱱᱟ ᱨᱮᱭᱟᱜ ᱢᱚᱛᱞᱚᱵ ᱠᱟᱱᱟ, ᱡᱤᱥᱩ ᱢᱟᱹᱥᱤ ᱫᱚ ᱟᱵᱚ ᱦᱚᱸᱭ ᱦᱟᱹᱢᱵᱩᱫ ᱮᱫ ᱵᱚᱱ ᱠᱟᱱᱟ᱾ इसका मतलब ये है कि यीशु मसीह हम सबको अपने गोद में लेके रखते हैं। ᱟᱵᱚ ᱦᱚᱸ ᱚᱱᱟ ᱪᱟᱹᱣᱠᱤ ᱨᱮ ᱟᱵᱚᱭ ᱜᱩᱸᱜᱩᱫ ᱠᱟᱵᱚᱱ ᱠᱟᱱᱟ᱾ अपने बिस्तर में अपने साथ हमें रखते हैं प्यार से। ᱦᱟᱞᱮᱞᱩᱭᱟ, ᱦᱟᱞᱮᱞᱩᱭᱟ᱾ हालेलुया। ᱟᱵᱚ ᱦᱟᱹᱢᱵᱩᱫ ᱮᱫ ᱵᱚᱱ ᱠᱟᱱᱟ, ᱜᱩᱸᱜᱩᱫ ᱮᱫ ᱵᱚᱱ ᱠᱟᱱᱟᱭ᱾ अपने गोद में ले रहे हैं, हमें प्यार से ले रहे हैं अपने गोद। ᱛᱤᱨᱮ ᱟᱵᱚ ᱵᱚᱱ ᱜᱤᱛᱤᱡᱚᱜ ᱠᱟᱱᱟ, ᱟᱵᱚᱭ ᱜᱩᱸᱜᱩᱫ ᱮᱫ ᱵᱚᱱ ᱠᱟᱱᱟ᱾ जब हम सोते हैं, हमें वो अच्छे से आराम से लेके रखते हैं अपने बाहों में। ᱱᱚᱰᱮ ᱜᱟᱞᱢᱟᱨᱟᱣ ᱠᱟᱱᱟ, ᱤᱧ ᱥᱟᱶᱛᱮ ᱜᱤᱫᱽᱨᱟᱹ ᱠᱚ ᱜᱤᱛᱤᱡ ᱠᱟᱱᱟ᱾ यहाँ पे बात कर रहे हैं कि मेरे साथ बच्चे सोए हुए हैं। ᱤᱧ ᱥᱟᱶᱛᱮ ᱜᱤᱫᱽᱨᱟᱹ ᱠᱚ ᱜᱤᱛᱤᱡ ᱠᱟᱱᱟ᱾ हाँ, मेरे साथ मेरे बच्चे सोए हुए हैं। ᱛᱟᱨ ᱢᱟᱱᱮ ᱛᱤᱨᱮ ᱟᱵᱚ ᱵᱚᱱ ᱜᱤᱛᱤᱡᱚᱜ ᱠᱟᱱᱟ, ᱟᱵᱚ ᱵᱚᱱ ᱡᱟᱹᱯᱤᱫᱟ, ᱚᱠᱚᱭ ᱥᱟᱶᱛᱮ ᱵᱚᱱ ᱡᱟᱹᱯᱤᱫᱟ? इसका मतलब ये है, जब हम सोते हैं, हम किसके साथ सोते हैं? ᱡᱤᱥᱩ ᱢᱟᱹᱥᱤ ᱥᱟᱶᱛᱮ᱾ यीशु मसीह के साथ। ᱱᱚᱰᱮ ᱢᱮᱱᱫᱟ, ᱤᱧ ᱥᱟᱶᱛᱮ ᱜᱤᱫᱽᱨᱟᱹ ᱢᱮᱱᱟᱜ ᱠᱚᱣᱟ᱾ यहाँ बोलते हैं कि मेरे साथ मेरे बच्चे हैं। ᱦᱟᱞᱮᱞᱩᱭᱟ, ᱦᱟᱞᱮᱞᱩᱭᱟ᱾ हालेलुया। ᱚᱱᱟᱛᱮ ᱡᱤᱥᱩ ᱢᱟᱹᱥᱤ ᱫᱚ ᱮᱠᱮᱱ ᱵᱷᱟᱹᱜᱤ ᱜᱟᱛᱮ ᱮᱥᱠᱟᱨ ᱫᱚ ᱵᱟᱝ ᱠᱟᱱᱟ᱾ इसीलिए केवल यीशु मसीह हमारा अच्छा दोस्त नहीं है। ᱟᱨ ᱦᱟᱱᱛᱮ ᱵᱚᱱ ᱧᱮᱞ ᱞᱮᱠᱷᱟᱱ 8 ᱠᱟᱹᱞᱤ ᱨᱮ ᱢᱮᱱᱫᱟ, ᱟᱨ ᱦᱟᱱᱟ ᱨᱮᱭᱟᱜ ᱢᱩᱪᱟᱹᱫ ᱨᱮᱜᱮ ᱢᱮᱱᱫᱟ, ᱥᱤᱞᱯᱤᱧ ᱥᱤᱧ ᱟᱠᱟᱱᱟ ᱟᱨ ᱜᱤᱫᱽᱨᱟᱹ ᱠᱚ ᱤᱧ ᱛᱩᱞᱩᱡ ᱯᱟᱨᱠᱚᱢ ᱨᱮ ᱢᱮᱱᱟᱜ ᱠᱚᱣᱟ᱾ ᱮᱢᱟᱢ ᱞᱟᱹᱜᱤᱫ ᱚᱦᱚᱧ ᱵᱮᱨᱮᱫ ᱞᱮᱱᱟ᱾ वो बता रहे हैं कि मेरे साथ मेरे बच्चे सोए हुए हैं और मैं उठ के मैं आपको दे नहीं सकता अभी। ᱱᱮᱜᱮᱴᱤᱵᱷ ᱨᱚᱲ ᱨᱩᱣᱟᱹᱲ ᱮ ᱮᱢᱟᱭ ᱠᱟᱱᱟ᱾ वो नकारात्मक जवाब दे रहे हैं वहां पे। ᱟᱨ 8 ᱠᱟᱹᱞᱤ ᱨᱮ ᱢᱮᱱᱮᱫ ᱠᱟᱱᱟ, 8 में ऐसा बोलते हैं, ᱢᱮᱛᱟᱯᱮ ᱠᱟᱹᱱᱟᱹᱧ, मैं बोल रहा हूँ, ᱜᱟᱛᱮ ᱠᱟᱱᱛᱮ ᱮᱢᱟᱭ ᱞᱟᱹᱜᱤᱫ ᱵᱟᱭ ᱵᱮᱨᱮᱫ ᱨᱮᱦᱚᱸ, अपने मित्र होने पर भी उसे उठकर ना दे, ᱮᱱ ᱨᱮᱦᱚᱸ ᱟᱹᱰᱤ ᱛᱮ ᱡᱤᱜᱤᱨᱮᱫ ᱠᱟᱱᱛᱮ, तो भी उसने लज्जा छोड़कर मांगने के कारण उसे ᱵᱮᱨᱮᱫ ᱠᱟᱛᱮ ᱛᱤᱱᱟᱹᱜ ᱡᱟᱹᱨᱩᱲᱟᱭ ᱠᱟᱱᱮ ᱮᱢᱟᱭ ᱜᱮᱭᱟ᱾ अपनी लज्जा छोड़कर मांगने के कारण से उसे जितनी आवश्यकता हो उतना उठकर देगा। ᱦᱟᱞᱮᱞᱩᱭᱟ᱾ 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 ᱟᱨ ᱪᱮᱫ ᱮ ᱢᱮᱱᱮᱫ ᱠᱟᱱᱟ? ᱢᱮᱱᱫᱟ ᱩᱱᱤ ᱜᱤᱛᱤᱡ ᱠᱟᱱᱟᱭ, ᱟᱨ ᱢᱮᱛᱟ ᱢᱩᱪᱟᱹᱫ ᱮᱫᱟ, "ᱵᱟᱹᱧ ᱮᱢᱟᱢᱟ", ᱮᱱ ᱨᱮᱦᱚᱸ ᱠᱷᱚᱡᱚᱜ ᱠᱟᱱ ᱠᱷᱟᱹᱛᱤᱨ ᱛᱮ, ᱡᱤᱜᱤᱨ ᱠᱟᱱ ᱠᱷᱟᱹᱛᱤᱨ ᱛᱮ ᱛᱤᱱᱟᱹᱜ ᱡᱟᱹᱨᱩᱲᱟᱭ ᱠᱟᱱᱮ ᱮᱢᱟᱭ ᱜᱮᱭᱟ᱾ ᱦᱟᱞᱮᱞᱩᱭᱟ᱾ ᱦᱟᱞᱮᱞᱩᱭᱟ᱾ वो बता चुके हैं कि मैं उठकर आपको नहीं दे सकता, दरवाजा बंद हो चुका है, मेरे बच्चे सोए हुए हैं, लेकिन फिर भी वो दोस्त जिद किए, इसीलिए इसके कारण उनको ऊँट के जितना उनको चाहिए उतना दे दिया गया। ᱫᱩᱞᱟᱹᱲᱤᱭᱟᱹ, ᱱᱚᱣᱟ ᱠᱟᱛᱷᱟ ᱥᱮᱫ ᱛᱮ ᱛᱮᱦᱮᱧ ᱢᱤᱫᱴᱮᱱ ᱵᱤᱥᱚᱭ ᱤᱧ ᱪᱮᱫ ᱟᱵᱚᱱ ᱠᱟᱱᱟ ᱟᱵᱚ᱾ इस वचन के द्वारा मैं कुछ एक विषय को मैं आपको ᱛᱮᱦᱮᱧ ᱟᱯᱮᱭᱟᱜ ᱚᱱᱛᱚᱨ ᱨᱮ ᱟᱨ ᱟᱯᱮᱭᱟᱜ ᱫᱤᱞ ᱟᱨ ᱫᱤᱢᱟᱜᱽ, ᱚᱱᱛᱚᱨ ᱨᱮ, ᱵᱚᱦᱚᱜ ᱨᱮ ᱟᱯᱮ ᱱᱚᱣᱟ ᱠᱟᱛᱷᱟ ᱫᱚᱦᱚ ᱠᱟᱜ ᱯᱮ ᱛᱮᱦᱮᱧ᱾ आपके दिलो दिमाग में, आपके दिमाग में आप ये बात को आप रखिएगा। ᱛᱟᱨ ᱢᱟᱱᱮ ᱡᱤᱥᱩ ᱢᱟᱹᱥᱤ ᱴᱷᱮᱱ ᱟᱢ ᱡᱩᱫᱤ ᱡᱟᱦᱟᱱᱟᱜ ᱟᱢᱟᱜ ᱡᱟᱹᱨᱩᱲᱟᱱᱟᱜ ᱵᱤᱥᱚᱭ ᱡᱩᱫᱤᱢ ᱠᱚᱭ ᱞᱮᱠᱷᱟᱱ ᱫᱚ ᱛᱤᱥ ᱦᱚᱸ ᱮᱠᱮᱱ ᱛᱤ ᱫᱚ ᱵᱟᱢ ᱨᱩᱣᱟᱹᱲᱚᱜᱼᱟ᱾ अगर आप यीशु मसीह से अपना कोई भी जरूरत का चीज मांगेंगे, आप खाली हाथ नहीं लौटेंगे। ᱟᱵᱚ ᱪᱮᱫ ᱞᱮᱠᱟ ᱵᱚᱱ ᱠᱷᱚᱡᱚᱜᱼᱟ ᱟᱵᱚ? हम कैसा मांगते हैं? ᱢᱤᱫ ᱫᱚᱢ ᱠᱷᱚᱡ ᱮᱱᱟ, ᱵᱟᱢ ᱧᱟᱢ ᱞᱮᱫᱟ, ᱢᱚᱰᱦᱟᱭᱮᱱᱟ, ᱫᱷᱟᱹᱨ ᱵᱟᱭ ᱮᱢᱚᱜ ᱠᱟᱱᱟ᱾ आप किसी से मांगने के लिए जाते हैं तो एक बार अगर वो व्यक्ति ने नहीं दिया तो आप वापस आ जाते हैं। ᱢᱮᱱᱠᱷᱟᱱ ᱚᱸᱰᱮ ᱢᱮᱱᱫᱟ ᱡᱤᱜᱤᱨ, ᱡᱤᱜᱤᱨ ᱩᱱᱤ ᱦᱚᱲ ᱫᱚᱭ ᱚᱸᱰᱮ ᱜᱮ ᱛᱤᱸᱜᱩ ᱠᱟᱱᱟ, ᱛᱤᱸᱜᱩ ᱵᱷᱤᱛ ᱠᱟᱱᱟ, ᱤᱧ ᱫᱚ ᱯᱮᱭᱟ ᱯᱤᱴᱷᱟᱹ ᱡᱟᱹᱨᱩᱲᱟᱹᱧ ᱜᱮᱭᱟ᱾ ᱢᱮᱱᱟᱜ ᱛᱟᱢᱟ ᱥᱮ ᱵᱟᱹᱱᱩᱜ ᱛᱟᱢᱟ, ᱩᱱᱤ ᱫᱚ ᱵᱟᱰᱟᱭ ᱜᱮᱭᱟ, ᱱᱩᱭ ᱴᱷᱮᱱ ᱫᱚ ᱢᱮᱱᱟᱜ ᱜᱮᱭᱟ, ᱟᱨ ᱩᱱᱤ ᱫᱚ ᱛᱤᱸᱜᱩ ᱠᱟᱱ ᱜᱮᱭᱟ, ᱟᱨ ᱚᱱᱟ ᱯᱮᱭᱟ ᱯᱤᱴᱷᱟᱹ ᱥᱟᱵ ᱠᱟᱛᱮ ᱜᱮ ᱨᱩᱣᱟᱹᱲ ᱮᱱᱟ᱾ लेकिन उस व्यक्ति को यहाँ देखेंगे, वो व्यक्ति कैसा अपनी लज्जा को छोड़कर वहाँ डटे हुए हैं, क्योंकि वो जानते हैं कि उनके पास वो रोटी है और वो जिद करते रहे कि वो उनको रोटी दे दे। ᱛᱮᱦᱮᱧ ᱢᱤᱫᱴᱮᱱ ᱞᱟᱹᱭ ᱵᱚᱱ ᱠᱟᱱᱟ, ᱡᱤᱥᱩ ᱢᱟᱹᱥᱤ ᱴᱷᱮᱱ ᱠᱷᱚᱱ ᱵᱤᱱ ᱞᱮᱴᱮᱡᱚᱜᱼᱟ ᱫᱚ ᱚᱠᱚᱭ ᱞᱟᱹᱜᱤᱫ ᱦᱚᱸ ᱵᱤᱱ ᱞᱮᱴᱮᱡᱚᱜᱼᱟ ᱫᱚ ᱵᱟᱹᱱᱩᱜᱼᱟ᱾ यीशु मसीह के पास ऐसा कोई चीज नहीं है जो वो नहीं दे सकते हैं। ᱦᱟᱞᱮᱞᱩᱭᱟ᱾ हालेलुया। ᱟᱸᱡᱚᱢ ᱫᱟᱯᱮ? क्या आप लोग सुन रहे हैं? ᱟᱸᱡᱚᱢ ᱫᱟᱯᱮ? ᱦᱟᱞᱮᱞᱩᱭᱟ, ᱦᱟᱞᱮᱞᱩᱭᱟ᱾ ᱛᱟᱨ ᱢᱟᱱᱮ ᱡᱤᱥᱩ ᱢᱟᱹᱥᱤ ᱱᱚᱣᱟ ᱠᱟᱛᱷᱟ ᱥᱮᱫ ᱛᱮ ᱱᱚᱣᱟᱭ ᱵᱩᱡᱷᱟᱹᱣ ᱦᱚᱪᱚᱭᱮᱫ ᱵᱚᱱ ᱠᱟᱱᱟ, ᱡᱮᱢᱚᱱ ᱟᱵᱚ ᱡᱟᱦᱟᱱᱟᱜ ᱵᱚᱱ ᱠᱷᱚᱡᱽ ᱨᱮ ᱡᱮᱢᱚᱱ ᱟᱵᱚ ᱫᱚᱵᱚᱱ ᱡᱤᱜᱤᱨ᱾ यीशु मसीह इस बात के द्वारा हमें ये बताना चाहते हैं कि कोई भी विषय में जब हम मांगते हैं, हम जिद करें उस विषय में। ᱦᱟᱞᱮᱞᱩᱭᱟ᱾ ᱛᱟᱨ ᱢᱟᱱᱮ ᱱᱚᱣᱟ ᱠᱟᱛᱷᱟ ᱥᱮᱫ ᱛᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ, ᱡᱤᱥᱩ ᱢᱟᱹᱥᱤ ᱴᱷᱮᱱ ᱫᱚ ᱟᱵᱚᱣᱟᱜ ᱥᱟᱱᱟᱢ ᱞᱮᱠᱟᱱᱟᱜ ᱡᱟᱹᱨᱩᱲᱟᱜ ᱢᱮᱱᱟᱜ ᱛᱟᱭᱟ᱾ इस बात से हम ये जान पा रहे हैं कि यीशु मसीह के साथ हमारे जरूरत का सभी चीज मौजूद है। ᱦᱟᱞᱮᱞᱩᱭᱟ᱾ हालेलुया। ᱟᱭᱢᱟ ᱫᱷᱟᱣ ᱪᱮᱫ ᱵᱚᱱ ᱪᱮᱠᱟ? ᱟᱵᱚᱣᱟᱜ ᱱᱤᱭᱚᱢ ᱪᱮᱫ ᱞᱮᱠᱟ ᱠᱟᱱᱟ? ᱱᱚᱣᱟ ᱱᱤᱭᱚᱢ ᱵᱚᱱ ᱵᱟᱹᱜᱤᱭᱟ᱾ बहुत समय हम क्या करते हैं, हमारा नियम क्या होता है? ᱤᱧ ᱦᱚᱸ ᱚᱱᱟ ᱱᱤᱭᱚᱢ ᱨᱮᱜᱤᱧ ᱛᱟᱦᱮᱸ ᱠᱟᱱᱟ᱾ मैं भी उस नियम में रहता। ᱟᱨ ᱤᱧ ᱪᱮᱫ ᱤᱫᱤᱭᱮᱫᱟ᱾ और मैं सीखते जा रहा हूँ अभी। ᱡᱩᱫᱤ ᱚᱱᱟ ᱱᱤᱭᱚᱢ ᱵᱚᱱ ᱯᱩᱨᱟᱹᱣ ᱠᱮᱫ, अगर उस नियम को हम पूरा करेंगे तो ᱟᱵᱚᱣᱟᱜ ᱯᱚᱭᱥᱟ ᱞᱚᱥ ᱵᱟᱝ ᱪᱟᱞᱟᱜ ᱛᱟᱵᱚᱱᱟ᱾ हमारा पैसा लॉस नहीं जाएगा। ᱟᱨ ᱟᱵᱚ ᱩᱱᱱᱚᱛᱤ ᱥᱮᱫ ᱵᱚᱱ ᱪᱟᱞᱟᱜᱼᱟ, ᱠᱤᱥᱟᱹᱬ ᱥᱮᱫ ᱵᱚᱱ ᱪᱟᱞᱟᱜᱼᱟ᱾ हम उन्नति की ओर जाएंगे, धनी होने की ओर जाएंगे। ᱦᱟᱞᱮᱞᱩᱭᱟ᱾ हालेलुया। ᱪᱮᱫ? ᱚᱱᱟ ᱫᱚ ᱪᱮᱫ ᱠᱟᱱᱟ? वो क्या है? ᱡᱟᱦᱟᱱᱟᱜ ᱟᱵᱚᱣᱟᱜ ᱦᱚᱲᱢᱚ ᱦᱟᱹᱴᱤᱧ ᱨᱮ ᱥᱚᱢᱚᱥᱥᱟ, ᱨᱩᱣᱟᱹ ᱠᱚ, ᱨᱳᱜᱽ ᱠᱚ ᱦᱤᱡᱩᱜᱼᱟ᱾ हमारे शरीर में बहुत सारे बीमारी वो सब आते हैं। ᱟᱢ ᱠᱚᱭ ᱵᱟᱲᱟ ᱠᱮᱫᱟᱢ᱾ हम प्रार्थना करते हैं तो ᱵᱟᱢ ᱵᱩᱜᱤ ᱞᱮᱱᱟ᱾ हम ठीक नहीं होते हैं। ᱯᱟᱥᱴᱚᱨ ᱮ ᱠᱚᱭᱟᱜ ᱢᱮᱭᱟ, ᱵᱟᱢ ᱵᱩᱜᱤ ᱞᱮᱱᱟ᱾ पास्टर ने प्रार्थना किया तो भी ठीक नहीं हुए। ᱟᱨ ᱟᱢ ᱫᱚ ᱰᱩᱭᱩᱝ ᱢᱟᱨᱛᱮᱢ ᱢᱚᱸᱰᱦᱟ ᱜᱚᱫ ᱱᱟ᱾ उसके बाद हम चुपचाप वापस जाते हैं। ᱩᱥᱟᱹᱨᱟ ᱛᱮᱢ ᱢᱚᱸᱰᱦᱟᱭᱱᱟ ᱯᱷᱟᱨᱢᱟᱥᱤ ᱛᱮ᱾ उसके बाद हम वापस जाते हैं उधर फार्मेसी की ओर। ᱩᱥᱟᱹᱨᱟ ᱛᱮᱢ ᱢᱚᱸᱰᱦᱟ ᱜᱚᱫ ᱱᱟ, ᱚᱠᱚᱭᱴᱟᱜ ᱪᱮᱫ ᱪᱚᱝ, ᱚᱠᱚᱭ ᱵᱟᱲᱟᱭ ᱫᱟ, ᱩᱱᱤ ᱛᱷᱚᱲᱟᱭ ᱚᱝ ᱵᱟᱲᱟ ᱜᱚᱫᱟ ᱩᱱᱤ ᱴᱷᱮᱡ᱾ और हम वहाँ नहीं होने से थोड़ा दूसरे जगह जाते हैं जहाँ झाड़ फूक होता है। ᱚᱱᱟ ᱫᱚ ᱡᱤᱜᱤᱨ ᱦᱩᱭᱱᱟ, ᱡᱤᱥᱩ ᱢᱟᱹᱥᱤ ᱴᱷᱮᱡ ᱡᱤᱜᱤᱨ ᱠᱮᱫᱟᱢ᱾ वो क्या जिद होता है यीशु मसीह के आगे? ᱛᱤᱱ ᱫᱷᱟᱹᱵᱤᱡ ᱟᱹᱣᱨᱤᱢ ᱧᱟᱢ, ᱩᱱ ᱫᱷᱟᱹᱵᱤᱡ ᱟᱢᱮᱢ ᱡᱤᱜᱤᱨ ᱠᱮᱫᱟ᱾ जब तक ना मिले तब तक हम जिद किए हैं क्या? ᱦᱟᱸᱰᱮ ᱚᱠᱟ ᱴᱷᱮᱡ ᱪᱚ 5 ᱜᱷᱚᱱᱴᱟ ᱜᱟᱱ ᱞᱟᱭᱤᱱᱚᱜ ᱡᱟᱹᱨᱩᱲ ᱛᱟᱢᱟ, 5 ᱫᱤᱱ ᱠᱚ ᱞᱟᱦᱟ ᱠᱷᱚᱱ ᱧᱩᱛᱩᱢ ᱠᱚ ᱮᱢ ᱦᱩᱭᱩᱜ ᱛᱟᱢᱟ, ᱚᱸᱰᱮ ᱫᱚᱢ ᱴᱷᱤᱠ ᱜᱮᱭᱟ᱾ और जहाँ पे 5 दिन पहले नाम दिया जाता है या 5 घंटा वेट करना, वहाँ ठीक। ᱥᱚᱨᱠᱟᱨ ᱴᱷᱮᱡ ᱡᱟᱦᱟᱱᱟᱜ ᱰᱤᱢᱟᱱᱰ ᱫᱟᱹᱵᱤ ᱟᱹᱜᱩᱭ ᱞᱮᱠᱟ ᱠᱟᱯᱟᱴ ᱜᱟᱸᱰᱳ ᱴᱷᱤᱠ ᱠᱟᱛᱮ ᱚᱸᱰᱮᱢ ᱫᱷᱚᱨᱱᱟᱭᱮᱫᱟ, ᱟᱞᱮ ᱡᱟᱹᱨᱩᱲ ᱞᱮᱭᱟ, ᱟᱞᱮ ᱡᱟᱹᱨᱩᱲ ᱞᱮᱭᱟ᱾ और सरकार से अगर कुछ चाहिए तो हम वहाँ पे क्या करते हैं, अपना ᱟᱢᱮᱢ ᱵᱟᱲᱟᱭᱟ, ᱥᱚᱨᱠᱟᱨ ᱴᱷᱮᱡ ᱵᱟᱹᱧ ᱫᱷᱚᱨᱱᱟ ᱞᱮᱠᱷᱟᱡ ᱫᱚ ᱵᱟᱹᱧ ᱧᱟᱢᱟ᱾ आप बोलते हैं सरकार के पास धरना नहीं करेंगे तो नहीं मिलेगा। ᱪᱮᱫ ᱦᱩᱭᱩᱜ ᱠᱟᱱᱟ ᱫᱩᱞᱟᱹᱲᱤᱭᱟᱹ? ᱱᱚᱣᱟ ᱠᱟᱛᱷᱟ ᱥᱮᱫ ᱟᱵᱚ ᱵᱚᱱ ᱪᱮᱫ ᱫᱟ, ᱡᱤᱥᱩ ᱢᱟᱹᱥᱤ ᱫᱚᱭ ᱠᱷᱚᱡᱽ ᱠᱟᱱᱟ ᱡᱮᱢᱚᱱ ᱟᱵᱚ ᱵᱚᱱ ᱡᱤᱜᱤᱨ᱾ इस बात के द्वारा हम ये जान पा रहे हैं कि यीशु मसीह चाहते हैं ताकि हम जिद करें उसके साथ। ᱟᱨ ᱡᱤᱫ ᱨᱮᱭᱟᱜ ᱢᱟᱱᱮ ᱫᱚ ᱠᱟᱱᱟ ᱡᱤᱥᱩ ᱢᱟᱹᱥᱤ ᱠᱷᱚᱡᱽ ᱠᱟᱱᱟ ᱡᱮᱢᱚᱱ ᱟᱡ ᱟᱢ ᱞᱟᱹᱜᱤᱫ ᱚᱠᱟᱴᱟᱜ ᱡᱤᱥᱩ ᱢᱟᱹᱥᱤ ᱟᱡ ᱴᱷᱮᱡ ᱢᱮᱱᱟᱜᱼᱟ ᱟᱨ ᱚᱱᱟ ᱫᱚ ᱡᱮᱢᱚᱱ ᱟᱢᱮᱢ ᱧᱟᱢ᱾ यीशु मसीह ऐसा चाहते हैं कि उनके पास जो है आपके लिए वो, ताकि आपको मिले। ᱡᱤᱜᱤᱨ ᱥᱮᱫ ᱛᱮ ᱱᱚᱣᱟ ᱵᱩᱡᱷᱟᱹᱜ ᱠᱟᱱᱟ, ᱡᱤᱜᱤᱨ ᱥᱮᱫ ᱛᱮ ᱱᱚᱣᱟ ᱵᱩᱡᱷᱟᱹᱜ ᱠᱟᱱᱟ, ᱡᱮᱢᱚᱱ ᱛᱤᱱᱨᱮ ᱟᱢᱮᱢ ᱡᱤᱜᱤᱨ, ᱩᱱ ᱨᱮᱜᱮ ᱡᱤᱥᱩ ᱢᱟᱹᱥᱤ ᱫᱚᱭ ᱵᱩᱡᱷᱟᱹᱣ ᱫᱟᱲᱮᱭᱟᱜᱼᱟ, ᱱᱩᱭ ᱦᱚᱲ ᱫᱚ ᱮᱴᱟᱜ ᱨᱮᱫᱚ ᱵᱷᱚᱨᱥᱟ ᱫᱚ ᱵᱟᱹᱱᱩᱜ ᱛᱟᱭᱟ, ᱱᱩᱭ ᱦᱚᱲ ᱫᱚ ᱮᱠᱮᱱ ᱤᱧ ᱴᱷᱮᱡ ᱜᱮᱭ ᱧᱟᱢᱟ᱾ और जब हम ऐसा जिद करते हैं तो यीशु मसीह को ऐसा पता चले, ताकि वो व्यक्ति मेरे पास ही आएगा और मेरे अलावा किसी और के पास नहीं जाएगा। ᱦᱟᱞᱮᱞᱩᱭᱟ᱾ जिद करते हुए। ᱡᱤᱥᱩ ᱢᱟᱹᱥᱤ ᱱᱚᱣᱟ ᱥᱮᱫ ᱛᱮ ᱵᱩᱡᱷᱟᱹᱣ ᱫᱟᱲᱮᱭᱟᱜ ᱠᱟᱱᱟ᱾ यीशु मसीह इसके द्वारा जान पा रहे हैं। ᱦᱟᱞᱮᱞᱩᱭᱟ᱾ ᱛᱟᱨ ᱢᱟᱱᱮ ᱟᱢ ᱞᱟᱹᱜᱤᱫ ᱡᱤᱥᱩ ᱢᱟᱹᱥᱤ ᱴᱷᱮᱱ ᱫᱚ ᱡᱚᱛᱚᱣᱟᱜ ᱢᱮᱱᱟᱜ ᱛᱟᱭᱟ᱾ इसका मतलब ये है, यीशु मसीह के पास आपकी जरूरत का सभी चीजें हैं। ᱟᱨ ᱟᱢ ᱛᱤᱨᱮᱢ ᱡᱤᱜᱤᱨ ᱫᱟ, ᱛᱚᱵᱮ ᱡᱤᱥᱩ ᱢᱟᱹᱥᱤ ᱫᱚ ᱟᱢ ᱫᱚ ᱩᱱᱤ ᱨᱮ ᱵᱷᱚᱨᱥᱟ ᱢᱮᱱᱟᱜ ᱛᱟᱢᱟ ᱢᱮᱱᱛᱮ ᱚᱱᱟ ᱫᱚ ᱟᱡ ᱮ ᱯᱩᱥᱴᱟᱹᱜ ᱠᱟᱱᱟ᱾ और जब यीशु मसीह के पास आप जिद करते हैं या बार बार उस चीज को मांगते हैं, तो उसको ये पता चलता है कि वो व्यक्ति उस पर विश्वास करता है या मेरे से ही लेगा। ᱦᱟᱞᱮᱞᱩᱭᱟ᱾ हालेलुया। ᱦᱟᱞᱮᱞᱩᱭᱟ᱾ ᱟᱯᱮ ᱴᱷᱮᱡ ᱛᱤᱦᱤᱧ ᱫᱷᱟᱹᱵᱤᱡ ᱚᱱᱠᱟ ᱦᱩᱭ ᱠᱟᱱᱟ, ᱢᱟᱹᱥᱤ ᱨᱮ ᱦᱮᱡ ᱠᱟᱛᱮ, ᱯᱨᱚᱵᱷᱩ ᱨᱮ ᱦᱮᱡ ᱠᱟᱛᱮ ᱟᱢ ᱥᱚᱢᱟᱫᱷᱟᱱ ᱟᱨ ᱨᱩᱣᱟᱹᱲ ᱵᱟᱢ ᱧᱟᱢ ᱠᱟᱜᱼᱟ? आप में से किसी का ऐसा हुआ है कि यीशु मसीह में आने के बाद अगर यीशु मसीह को कुछ मांगे हैं तो आपको जवाब नहीं मिला है, वैसा कभी हुआ है क्या? ᱢᱟ ᱟᱢ ᱡᱤᱜᱤᱨ ᱢᱮ ᱛᱮᱦᱮᱧ ᱠᱷᱚᱱ᱾ आप जिद कीजिए उस चीजों के लिए। ᱟᱢ ᱡᱤᱜᱤᱨ ᱢᱮ᱾ आप जिद कीजिए। ᱟᱨ ᱟᱧ ᱞᱟᱹᱭ ᱯᱮ ᱠᱟᱱᱟ, ᱟᱢ ᱜᱮᱨᱮᱱᱴᱤᱢ ᱧᱟᱢᱟ᱾ और मैं गारंटी बोल सकता हूँ, आपको जरूर ᱢᱟ मिलेगा। ᱡᱤᱜᱤᱨ ᱢᱮ᱾ आप बोलते रहिए, मांगते ᱢᱮᱱᱠᱷᱟᱱ रहिए। ᱚᱱᱟ ᱨᱮᱭᱟᱜ ᱢᱤᱫᱴᱮᱱ ᱥᱚᱨᱛᱚ ᱢᱮᱱᱟᱜᱼᱟ᱾ लेकिन उसका एक शर्त है।